ᱡᱚᱦᱟᱨ᱾ ᱪᱟᱸᱫᱟ᱾ ᱪᱮᱫ ᱨᱮ? ᱟᱢᱥᱳᱞ᱾ ᱦᱮᱸ ᱥᱟᱞᱟ᱾ ᱰᱤᱯ ᱦᱚᱸᱠᱚᱭ ᱚᱲᱟᱜ ᱟᱠᱟᱫᱟ᱾ ᱯᱚᱭᱥᱟ ᱠᱚ ᱢᱮᱱᱟᱜ ᱛᱟᱠᱚᱣᱟ᱾ ᱡᱚᱦᱟᱨ, ᱡᱚᱦᱟᱨ᱾ Only this for ᱟᱨ ᱢᱤᱫᱴᱟᱝ ᱡᱤᱱᱤᱥ ᱫᱤᱱ ᱜᱤᱧ ᱢᱚᱱᱮᱭᱟ, ᱞᱟᱹᱭᱟᱢᱟᱹᱧ, ᱚᱱᱟ ᱡᱤᱱᱤᱥ ᱨᱚᱦᱚᱭ ᱠᱟᱜ ᱢᱮ᱾ ᱛᱩᱨᱵᱩᱡᱽ᱾ ᱚᱱᱟ ᱯᱟᱨᱚᱢ ᱤᱫᱤᱜ ᱠᱟᱱᱟ ᱥᱮ? ᱦᱳᱭ ᱛᱚ, ᱦᱟᱱᱮ ᱩᱱ ᱥᱚᱢᱚᱭ ᱨᱮ ᱡᱚᱠᱷᱚᱱ ᱫᱩᱞ ᱥᱮ ᱡᱚᱠᱷᱚᱱ ᱫᱩᱞ ᱤᱡᱟᱹᱜ ᱠᱟᱱᱟ ᱥᱮ ᱟᱹᱰᱤ ᱪᱮᱦᱨᱟ᱾ ᱱᱚᱣᱟ ᱫᱚ ᱠᱚᱸᱰᱷᱟ ᱠᱟᱱᱟ, ᱦᱮᱸ? ᱦᱮᱸ᱾ ᱦᱟᱱᱟ ᱫᱚ ᱦᱚᱛᱚᱫ? ᱦᱟᱱᱟ ᱦᱚᱛᱚᱫ ᱛᱟᱢ ᱫᱚ? ᱦᱚᱛᱚᱫ ᱫᱚ ᱵᱟᱝ ᱜᱟᱱᱚᱜᱼᱟ᱾ ᱦᱚᱛᱚᱫ ᱫᱚ ᱵᱟᱝ, ᱜᱷᱩᱨᱮ ᱟᱨᱦᱚᱸ ᱜᱟᱲᱟᱣ ᱢᱮ᱾ ᱚᱱᱟ ᱠᱚᱜᱮ ᱡᱮ ᱨᱚᱦᱚᱭ ᱦᱩᱭ ᱞᱮᱱᱟ, ᱛᱤᱱ ᱜᱚᱴᱟᱝ ᱫᱟᱨᱮ ᱠᱟᱱᱟ ᱚᱱᱟ ᱡᱟᱭᱜᱟ ᱨᱮ᱾ ᱠᱤᱱᱛᱩ ᱦᱚᱛᱚᱫ ᱫᱚ ᱵᱟᱝ ᱦᱩᱭ ᱞᱮᱱᱟ, ᱠᱚᱸᱰᱷᱟ ᱫᱚ ᱨᱟᱠᱟᱵ ᱦᱮᱡ ᱮᱱᱟ᱾ ST ᱴᱩᱰᱩ, ᱡᱚᱦᱟᱨ ᱜᱮ, ᱡᱚᱦᱟᱨ ᱜᱮ᱾ ᱠᱷᱚᱵᱚᱨ ᱠᱚ ᱞᱟᱹᱭ ᱛᱟᱵᱚᱱ ᱢᱮ, ST ᱴᱩᱰᱩ᱾ ᱟᱨ ᱟᱞᱮ ᱫᱤᱥᱚᱢ ᱨᱮᱱᱟᱜ ᱠᱚᱸᱰᱷᱟ ᱯᱮ ᱧᱮᱞ ᱫᱟ ᱛᱚ? ᱪᱮᱫ ᱞᱮᱠᱟ ᱧᱮᱞᱚᱜ ᱠᱟᱱᱟ? ᱟᱹᱰᱤ ᱪᱚᱨᱚᱠ ᱧᱮᱞᱚᱜ ᱠᱟᱱᱟ᱾ ᱟᱹᱣᱨᱤ ᱡᱚᱜᱼᱟ, ᱟᱹᱣᱨᱤ ᱵᱟᱦᱟᱜᱼᱟ᱾ ᱱᱚᱣᱟ ᱫᱚ ᱱᱮᱜᱼᱮ ᱮᱦᱚᱵ ᱟᱠᱟᱱᱟ᱾ ᱱᱟᱹᱲᱤ ᱠᱚᱦᱚᱸ ᱟᱹᱰᱤ ᱪᱚᱨᱚᱠ ᱜᱮᱭᱟ᱾ ᱱᱚᱣᱟ ᱫᱚ ᱟᱹᱰᱤ ᱜᱚᱛᱤ ᱵᱮᱜᱽ ᱨᱮᱜᱮ ᱢᱮᱱᱟᱜᱼᱟ᱾ ᱡᱟᱦᱟᱱᱟᱜ ᱠᱚᱢ ᱮᱢ ᱠᱟᱣᱫᱟ ᱥᱮ ᱪᱮᱫ? ᱥᱮ ᱦᱟᱱᱟ ᱛᱮᱜᱮ? ᱦᱟᱱᱟ ᱛᱮᱜᱮ᱾ ᱱᱤᱛᱚᱜ ᱫᱚ ᱨᱮᱦᱮᱫ ᱠᱚᱭ ᱯᱟᱥᱱᱟᱣ ᱜᱚᱫ ᱟᱠᱟᱱᱟ᱾ ᱱᱚᱣᱟ ᱫᱷᱟᱨᱮ ᱦᱚᱸ ᱠᱚᱸᱰᱷᱟ ᱢᱮᱱᱟᱜᱼᱟ᱾ ᱵᱮᱥᱤ ᱫᱚ ᱵᱟᱝ, ᱡᱩᱫᱤ ᱯᱚᱱᱭᱟ ᱠᱟᱛᱮ ᱡᱚᱜᱼᱟ, ᱯᱩᱨᱟᱹ 6 ᱢᱟᱥ ᱨᱮᱭᱟᱜ ᱫᱚ ᱟᱨᱟᱢ ᱥᱮ ᱦᱩᱭᱩᱜᱼᱟ᱾ ᱵᱟᱝ, ᱱᱟᱹᱲᱤ ᱫᱚ ᱡᱚᱢ ᱜᱟᱱᱚᱜᱼᱟ᱾ ᱱᱟᱹᱲᱤ ᱫᱚ ᱡᱚᱢ ᱜᱟᱱᱚᱜᱼᱟ᱾ সঞ্জয় দা, কোথায় গেছিলে? আচ্ছা, আচ্ছা। ও। সামনে শ্বশুর ঘর। হ্যাঁ। টেনশন নাই। ᱱᱚᱣᱟ ᱫᱚ ᱱᱚᱜᱼᱚ ᱱᱚᱝᱠᱟ ᱛᱩᱞ ᱟᱱᱟ ᱠᱟᱹᱴᱤᱡ ᱯᱚᱨᱤᱥᱠᱟᱨ ᱧᱮᱞᱚᱜᱼᱟ ᱟᱨᱠᱤ᱾ ᱱᱚᱛᱮ ᱠᱷᱚᱱᱟᱜ ᱱᱤᱛᱚᱜ ᱫᱚ ᱢᱟᱨᱟᱣ ᱦᱩᱭᱩᱜ ᱠᱟᱱ ᱛᱟᱵᱚᱱᱟ ᱯᱚᱨᱤᱥᱠᱟᱨ᱾ ᱦᱳᱭ᱾ ᱱᱤᱛᱚᱜ ᱫᱚ ᱴᱷᱤᱠ ᱜᱮ ᱧᱮᱞᱚᱜ ᱠᱟᱱᱟ᱾ ᱧᱩᱛᱩᱢ ᱤᱧ ᱪᱮᱧᱡᱽ ᱠᱮᱜᱼᱟ ᱥᱤᱝᱨᱟᱹᱭ ᱴᱩᱰᱩ ᱠᱷᱚᱱᱟᱜ᱾ ᱚᱱᱟᱜᱤᱧ ᱢᱚᱱᱮᱭᱮᱫ ᱛᱟᱦᱮᱸᱫ, 3228 ᱡᱟᱦᱟᱸ ᱛᱟᱦᱮᱸ ᱠᱟᱱᱟ, ᱚᱱᱟᱜᱤᱧ ᱵᱷᱟᱹᱵᱤᱛᱮᱫ ᱛᱟᱦᱮᱸᱫ, ᱮᱥ ᱴᱤ ᱴᱩᱰᱩ᱾ ᱛᱚ ᱱᱚᱣᱟ ᱪᱮᱧᱡᱽ ᱠᱚᱫᱚ ᱯᱷᱟᱥᱴ ᱨᱮᱢ ᱪᱮᱧᱡᱽ ᱞᱮᱠᱷᱟᱱ ᱥᱮ ᱡᱚᱠᱷᱚᱱ ᱯᱳᱭᱞᱳ ᱪᱮᱱᱮᱞ ᱠᱨᱤᱭᱮᱴᱚᱜ ᱠᱟᱱᱟ, ᱩᱱᱨᱮ ᱟᱹᱰᱤ ᱱᱟᱯᱟᱭ ᱠᱚᱜᱼᱟ᱾ ᱟᱨ ᱫᱚᱦᱲᱟ ᱛᱮ ᱡᱚᱠᱷᱚᱱ ᱪᱮᱧᱡᱚᱜᱼᱟ ᱥᱮ, ᱚᱱᱟ ᱫᱚ ᱠᱟᱹᱴᱤᱡ ᱜᱚᱱᱰᱚᱜᱳᱞᱚᱜᱼᱟ᱾ ᱵᱟᱭ ᱜᱚᱱᱰᱚᱜᱳᱞᱚᱜᱼᱟ, ᱟᱫᱚ ᱱᱚᱣᱟ ᱫᱚ ᱥᱚᱢᱚᱭᱮ ᱦᱟᱛᱟᱣᱟ᱾ ᱯᱳᱭᱞᱳ ᱨᱮ ᱡᱟᱦᱟᱸ ᱪᱷᱩᱲᱭᱟᱹᱜᱼᱟ, ᱮᱥ ᱴᱤ ᱧᱩᱛᱩᱢ ᱛᱮᱫᱚ ᱡᱟᱦᱟᱸ ᱢᱟᱨᱟᱝ ᱠᱚ ᱪᱮᱱᱮᱞ ᱢᱮᱱᱟᱜᱼᱟ ᱥᱮ, ᱚᱱᱟ ᱛᱟᱭᱱᱚᱢ ᱨᱮ ᱞᱟᱭᱤᱱ ᱨᱮ ᱛᱟᱦᱮᱸ ᱜᱚᱫ ᱠᱚᱜᱼᱟ ᱟᱨᱠᱤ᱾ ᱯᱳᱭᱞᱳ ᱨᱮ ᱡᱚᱠᱷᱚᱱ ᱪᱮᱧᱡᱽ ᱞᱮᱠᱷᱟᱱ ᱯᱷᱟᱥᱴ ᱨᱮᱜᱮ, ᱛᱟᱦᱚᱞᱮ ᱤᱭᱟᱹ ᱠᱚᱜᱼᱟ᱾ ᱟᱨ ᱱᱤᱛᱚᱜ ᱦᱚᱸ ᱵᱟᱭ ᱤᱭᱟᱹ ᱠᱟᱱᱟᱭ, ᱠᱚᱱᱴᱤᱱᱤᱭᱩ ᱛᱟᱦᱮᱸ ᱞᱮᱱᱠᱷᱟᱱ ᱜᱮ ᱦᱩᱭᱩᱜᱼᱟ᱾ ᱠᱚᱱᱴᱤᱱᱤᱭᱩ ᱵᱷᱤᱰᱤᱭᱳ ᱰᱟᱞᱟᱣ ᱢᱮ, ᱵᱷᱤᱰᱤᱭᱳ ᱢᱟ ᱵᱟᱹᱧ ᱧᱮᱞ ᱵᱟᱲᱟᱭᱮᱫᱟ, ᱟᱹᱰᱤ ᱠᱚᱢ ᱜᱮᱢ ᱰᱟᱞᱟᱣ ᱠᱟᱫᱟ, ᱵᱟᱨ ᱦᱚᱲ ᱞᱟᱹᱜᱤᱫ ᱜᱮ᱾ ᱟᱨ ᱵᱷᱤᱰᱤᱭᱳ ᱠᱚᱱᱴᱤᱱᱤᱭᱩ ᱰᱟᱞᱟᱣ ᱤᱫᱤᱭ ᱢᱮ ᱦᱟᱸᱜ᱾ ᱫᱤᱱᱟᱹᱢ ᱵᱟᱨᱭᱟ ᱯᱮᱭᱟ ᱠᱟᱛᱮᱫ ᱥᱚᱨᱴ ᱵᱷᱤᱰᱤᱭᱳ ᱫᱚ ᱠᱳᱱᱳ ᱚᱥᱩᱵᱤᱫᱷᱟ ᱵᱟᱝ ᱠᱟᱱᱟ᱾ ᱛᱚ ᱵᱟᱨᱭᱟ, ᱯᱮᱭᱟ, ᱯᱩᱱᱭᱟ, ᱢᱚᱬᱮ ᱜᱚᱴᱟᱝ ᱡᱮᱛᱚᱢ ᱰᱟᱞᱟᱣ ᱫᱟᱲᱮᱭᱟᱜᱼᱟ, ᱛᱮᱛᱚ ᱪᱷᱩᱲᱭᱟᱹᱜᱼᱟ᱾ ᱟᱨ ᱞᱚᱝ ᱵᱷᱤᱰᱤᱭᱳ ᱠᱚ ᱯᱟᱪᱷᱮᱢ ᱠᱟᱹᱴᱤᱡ ᱡᱷᱟᱢᱮᱞᱟ ᱜᱮᱭᱟ᱾ ᱱᱚᱜᱼᱚᱭ ᱡᱮᱢᱚᱱ ᱟᱞᱮᱭᱟᱜ ᱞᱚᱝ ᱵᱷᱤᱰᱤᱭᱳ ᱠᱚᱫᱚ ᱟᱹᱰᱤ ᱡᱷᱟᱢᱮᱞᱟ ᱜᱮᱭᱟ᱾ ᱢᱤᱫ ᱫᱤᱱ ᱥᱟᱨᱟᱫᱤᱱ ᱫᱷᱩᱨᱤᱭᱟᱹ ᱥᱩᱴ ᱦᱩᱭᱩᱜ ᱛᱟᱢᱟ, ᱛᱟᱨᱟᱥᱤᱧ ᱮᱰᱤᱴ ᱦᱩᱭᱩᱜ ᱛᱟᱢᱟ, ᱥᱟᱶᱛᱮ ᱤᱱᱟᱹ ᱦᱤᱞᱳᱜ ᱡᱩᱫᱤ ᱴᱷᱤᱠ ᱢᱚᱛᱚ ᱱᱮᱴᱣᱟᱨᱠ ᱛᱟᱦᱮᱱ ᱠᱷᱟᱱ ᱛᱟᱦᱚᱞᱮ ᱟᱯᱞᱳᱰ ᱜᱟᱱ ᱮᱱᱟ, ᱟᱨ ᱵᱟᱝᱠᱷᱟᱱ ᱫᱚ ᱯᱮᱱᱰᱤᱝ ᱠᱟᱛᱮ ᱛᱟᱦᱮᱸᱭᱮᱱᱟ, ᱯᱚᱨᱮᱨ ᱫᱤᱱ ᱟᱯᱞᱳᱰ ᱦᱩᱭᱱᱟ᱾ ᱱᱚᱣᱟ ᱞᱚᱝ ᱵᱷᱤᱰᱤᱭᱳ ᱠᱚᱫᱚ ᱥᱚᱢᱚᱭ ᱚᱱᱩᱯᱟᱛ ᱛᱮᱫᱚ ᱚᱱᱠᱟᱱᱟᱜ ᱜᱮ ᱡᱤᱱᱤᱥ ᱫᱮᱠᱷᱟᱣ ᱦᱩᱭᱩᱜ ᱛᱟᱢᱟ, ᱥᱟᱨᱟᱫᱤᱱ ᱨᱮᱭᱟᱜ ᱡᱟᱦᱟᱸ ᱛᱟᱦᱮᱱ ᱠᱟᱱᱟ ᱚᱱᱠᱟᱱᱟᱜ᱾ ᱟᱨ ᱥᱚᱨᱴ ᱵᱷᱤᱰᱤᱭᱳ ᱫᱚ ᱥᱩᱫᱷᱩ ᱟᱯᱞᱳᱰ ᱠᱟᱜ ᱠᱷᱟᱱ ᱜᱮ ᱦᱩᱭᱩᱜᱼᱟ᱾ ᱚ, ᱱᱚᱣᱟ ᱫᱚ ᱟᱞᱮᱭᱟᱜ ᱱᱚᱣᱟ ᱵᱟᱲᱜᱮ ᱞᱟᱛᱟᱨ ᱥᱮᱫ ᱨᱮ ᱟᱨᱠᱤ, ᱱᱚᱛᱮ ᱜᱮ ᱠᱟᱹᱴᱤᱡ ᱪᱟᱥᱵᱟᱥ ᱠᱚ ᱢᱮᱱᱟᱜᱼᱟ ᱛᱚ, ᱛᱟᱨᱟᱥᱤᱧ ᱠᱚᱫᱚ ᱠᱷᱩᱵ ᱵᱮᱥ ᱵᱩᱡᱷᱟᱹᱜᱼᱟ ᱱᱚᱣᱟ ᱠᱚᱨᱮ᱾ ᱱᱚᱜᱼᱚᱭ ᱛᱚ ᱯᱷᱟᱹᱜᱩᱱ ᱵᱚᱸᱜᱟ ᱧᱩᱨ ᱞᱮᱱᱠᱷᱟᱱ ᱱᱚᱣᱟ ᱠᱚᱨᱮ ᱢᱟ ᱟᱹᱰᱤ ᱦᱟᱹᱨᱭᱟᱹᱲ ᱜᱮ ᱛᱟᱦᱮᱱᱟ, ᱪᱟᱥ ᱠᱚ ᱛᱟᱦᱮᱱᱟ᱾ ᱱᱚᱜᱼᱚ ᱱᱚᱝᱠᱟ᱾ ᱚᱱᱟ ᱫᱚ ᱢᱤᱱᱤ ᱚᱲᱟᱜ ᱠᱟᱱᱟ, ᱚᱱᱟ ᱫᱚ ᱪᱟ ᱫᱚᱠᱟᱱ ᱯᱟᱹᱦᱤᱞ ᱨᱮ ᱛᱟᱦᱮᱸ ᱠᱟᱱᱟ, ᱱᱤᱛᱚᱜ ᱫᱚ ᱵᱚᱸᱫᱽ ᱟᱠᱟᱱᱟ ᱠᱳᱱᱳ ᱠᱟᱨᱚᱱ ᱵᱚᱥᱚᱛᱚ ᱛᱮ᱾ ᱟᱨ ᱱᱚᱣᱟ ᱫᱷᱟᱨᱮ ᱦᱚᱸ ᱱᱚᱜᱼᱚ ᱱᱚᱝᱠᱟ ᱪᱟᱥ ᱠᱚ ᱦᱩᱭᱩᱜᱼᱟ᱾ ᱱᱚᱣᱟ ᱫᱷᱟᱨᱮ ᱛᱟᱞᱮ ᱫᱟᱨᱮ ᱠᱚ ᱢᱮᱱᱟᱜᱼᱟ, ᱚᱱᱛᱮ ᱛᱟᱞᱮ ᱫᱟᱨᱮ ᱦᱟᱱᱮ ᱧᱮᱞ ᱤᱫᱤᱭᱮᱱᱟ᱾ ᱟᱨ ᱦᱟᱱᱮ ᱟᱞᱚ ᱡᱟᱦᱟᱸ ᱧᱮᱞᱚᱜ ᱠᱟᱱᱟ, ᱚᱱᱟ ᱫᱚ ᱵᱤᱨ ᱠᱟᱱᱟ, ᱚᱱᱟ ᱦᱟᱱᱟ ᱫᱷᱟᱨᱮ ᱟᱨᱠᱤ᱾ ᱟᱨ ᱱᱚᱜᱼᱚ ᱱᱚᱝᱠᱟ ᱛᱮᱫᱚ ᱢᱤᱫᱴᱟᱝ ᱦᱩᱰᱤᱧ ᱧᱚᱜ ᱯᱤᱪ ᱨᱟᱥᱛᱟ ᱢᱮᱱᱟᱜᱼᱟ, ᱚᱱᱛᱮ ᱛᱮᱜᱮᱞᱮ ᱦᱤᱡᱩᱜ ᱟᱞᱮ, ᱥᱮᱱᱚᱜ ᱟᱞᱮ, ᱡᱟᱦᱟᱱᱟᱜ ᱫᱚᱨᱠᱟᱨ ᱠᱚ ᱛᱟᱦᱮᱱ ᱠᱷᱟᱱ᱾ ᱟᱨ ᱢᱟᱨᱠᱮᱴ ᱢᱮᱱᱟᱜᱼᱟ ᱦᱟᱱᱛᱮ 3 ᱠᱤᱞᱳᱢᱤᱴᱟᱨ ᱥᱟᱺᱜᱤᱧ ᱨᱮ᱾ ᱫᱚᱢᱮ ᱫᱚ ᱵᱟᱝ ᱥᱩᱨ ᱛᱟᱞᱮᱭᱟ, ᱟᱹᱰᱤ ᱥᱟᱺᱜᱤᱧ ᱥᱟᱺᱜᱤᱧ ᱜᱮᱭᱟ᱾ ᱟᱨ ᱛᱟᱨᱟᱥᱤᱧ ᱥᱚᱢᱚᱭ ᱫᱚ ᱵᱤᱨ ᱵᱩᱨᱩ ᱠᱚᱫᱚ ᱵᱟᱹᱱᱩᱜᱼᱟ, ᱫᱚᱢᱮ ᱫᱚ ᱵᱩᱨᱩ ᱠᱚᱫᱚ ᱵᱟᱹᱱᱩᱜᱼᱟ, ᱥᱩᱫᱷᱩ ᱚᱱᱟ ᱱᱟᱢᱟᱞ ᱴᱟᱭᱤᱯ ᱧᱚᱜ ᱜᱮᱭᱟ ᱟᱨᱠᱤ, ᱫᱚᱢᱮ ᱱᱟᱢᱟᱞ ᱦᱚᱸ ᱵᱟᱝᱞᱮ ᱧᱩᱨᱩᱜᱼᱟ᱾ ᱫᱚᱢᱮ ᱱᱟᱢᱟᱞ ᱦᱚᱸ ᱵᱟᱝ, ᱮᱱᱛᱮ ᱨᱮᱦᱚᱸ ᱠᱤᱪᱷᱩ ᱦᱚᱲ ᱫᱚ ᱱᱟᱢᱟᱞ ᱠᱚ ᱢᱮᱛᱟ ᱞᱮᱭᱟ᱾ ᱪᱮᱫᱟᱜ ᱵᱟᱝᱞᱮ ᱢᱟᱱᱟᱣ ᱵᱟᱛᱟᱣ ᱮᱫᱟ? ᱱᱚᱣᱟ ᱨᱮᱱᱟᱜ ᱢᱤᱫᱴᱟᱝ ᱠᱟᱨᱚᱱ ᱢᱮᱱᱟᱜᱼᱟ᱾ ᱟᱞᱮ ᱢᱟ ᱵᱤᱨ ᱨᱮᱱᱟᱜ ᱡᱟᱦᱟᱸ ᱡᱤᱱᱤᱥ ᱠᱚ ᱧᱟᱢᱚᱜᱼᱟ, ᱚᱱᱟ ᱯᱩᱨᱟᱹ ᱡᱤᱱᱤᱥ ᱜᱮ ᱟᱞᱮ ᱞᱮ ᱧᱟᱢ ᱮᱫᱟᱞᱮ᱾ ᱟᱞᱮ ᱠᱷᱚᱱᱟᱜ ᱡᱟᱦᱟᱸ 10 ᱠᱤᱞᱳᱢᱤᱴᱟᱨ ᱥᱟᱺᱜᱤᱧ ᱨᱮ ᱢᱮᱱᱟᱜ ᱠᱚᱣᱟ, ᱩᱱᱠᱩ ᱢᱟ ᱵᱟᱠᱚ ᱧᱟᱢ ᱮᱫᱟ ᱠᱚ᱾ ᱟᱞᱮ ᱫᱚ ᱟᱹᱰᱤ ᱥᱩᱨ, ᱟᱫᱷ ᱜᱷᱚᱱᱴᱟ ᱵᱷᱤᱛᱤᱨ ᱨᱮ ᱵᱤᱨᱮᱢ ᱪᱟᱞᱟᱣᱱᱟ, ᱥᱟᱦᱟᱱ ᱠᱷᱚᱱᱟᱜ, ᱥᱟᱠᱟᱢ ᱠᱷᱚᱱᱟᱜ, ᱩᱫ ᱠᱷᱚᱱᱟᱜ, ᱥᱮᱸᱫᱽᱨᱟ ᱠᱷᱚᱱᱟᱜ, ᱡᱷᱚᱛᱚ ᱨᱚᱠᱚᱢᱟᱜ ᱜᱮᱢ ᱧᱟᱢ ᱮᱫᱟ᱾ ᱤᱱᱟᱹ ᱦᱚᱛᱮᱡ ᱛᱮ ᱵᱟᱝᱞᱮ ᱢᱟᱱᱟᱣ ᱵᱟᱛᱟᱣᱟ, ᱱᱟᱢᱟᱞ ᱠᱚ ᱞᱟᱹᱭ ᱟᱞᱮ ᱜᱮᱭᱟ᱾ ᱚᱱᱟ ᱨᱮᱵᱮᱱ ᱨᱮᱫᱚ ᱤᱧ ᱦᱚᱸ ᱵᱟᱹᱱᱩᱜ ᱤᱧᱟ᱾ ᱱᱤᱛᱚᱜ ᱵᱷᱤᱭᱩ ᱫᱚ ᱠᱟᱹᱴᱤᱡ ᱵᱷᱟᱜᱮ ᱧᱮᱞᱚᱜᱼᱟ᱾ ᱱᱤᱛᱚᱜ ᱠᱷᱚᱱ ᱟᱨ ᱠᱟᱹᱴᱤᱡ ᱞᱟᱦᱟᱨᱮ ᱵᱷᱟᱜᱮ ᱧᱮᱞᱚᱜᱼᱟ᱾ ᱚᱠᱟ ᱞᱮᱠᱟ ᱪᱚ ᱪᱷᱚᱵᱤ ᱯᱷᱤᱱᱤᱥᱤᱝ ᱵᱟᱝ ᱦᱤᱡᱩᱜ ᱠᱟᱱᱟ᱾ ᱵᱟᱝ ᱦᱤᱡᱩᱜᱼᱟ, ᱤᱭᱟᱹ ᱜᱮᱭᱟ᱾ ᱪᱮᱫ ᱵᱟᱝ ᱪᱤᱠᱟᱹ ᱤᱧ ᱫᱚ ᱵᱟᱹᱧ ᱪᱤᱱᱦᱟᱹᱣ ᱵᱟᱲᱟᱭᱟ᱾ ᱵᱷᱤᱰᱤᱭᱳ ᱨᱮ᱾ ᱵᱷᱤᱰᱤᱭᱳ᱾ ᱚᱱᱟ ᱟᱨ ᱱᱚᱣᱟ ᱢᱤᱫᱴᱟᱝ ᱛᱚᱯᱷᱟᱛ ᱵᱟᱹᱱᱩᱜᱼᱟ᱾ ᱦᱟᱞᱠᱟ ᱞᱮᱠᱟ ᱪᱮᱫ ᱦᱚᱸᱛᱚ ᱟᱹᱰᱤ ᱯᱚᱨᱤᱥᱠᱟᱨ ᱦᱤᱡᱩᱜᱼᱟ᱾ ᱞᱟᱭᱤᱴ ᱵᱟᱲᱦᱟᱣ᱾ ᱩᱱᱤ ᱫᱚ ᱞᱟᱭᱤᱴ ᱮ ᱵᱟᱲᱦᱟᱣ ᱠᱮᱫᱟ᱾ ᱞᱟᱭᱤᱴ ᱵᱟᱲᱦᱟᱣ ᱞᱮᱠᱷᱟᱱ ᱟᱨᱚ ᱧᱩᱛᱩᱜᱼᱟ᱾ ᱞᱟᱭᱤᱴ ᱵᱟᱲᱦᱟᱣ ᱞᱮᱠᱷᱟᱱ ᱟᱹᱰᱤ ᱯᱚᱨᱤᱥᱠᱟᱨ᱾ ᱟᱨ ᱤᱧᱟᱹᱜ ᱡᱟᱦᱟᱸ ᱫᱩᱞᱩᱜ ᱠᱟᱱᱟ ᱟᱨ ᱟᱢᱟᱜ ᱫᱚ ᱚᱱᱠᱟ ᱫᱚ ᱵᱟᱝ ᱫᱩᱞᱩᱜᱼᱟ᱾ ᱤᱧᱟᱹᱜ ᱫᱚ ᱱᱚᱜᱼᱚᱭ ᱠᱟᱹᱴᱤᱡ ᱦᱤᱞᱟᱹᱜ ᱠᱟᱱᱟ᱾ ᱮᱠᱷᱚᱱᱳ ᱠᱟᱹᱴᱤᱡ ᱤᱭᱟᱹ ᱠᱟᱱᱟ᱾ ᱚᱱᱟ ᱦᱚᱸ, ᱚᱱᱟ ᱤᱭᱟᱹ ᱫᱚ, ᱚᱱᱟ ᱫᱚᱞᱚ ᱫᱚ ᱵᱟᱭ ᱫᱚᱞᱚᱜᱼᱟ᱾ ᱟᱨ ᱤᱧ ᱚᱱᱠᱟ ᱢᱟ ᱧᱮᱞ ᱢᱮᱥᱮ ᱪᱮᱫᱠᱟ ᱯᱚᱥᱟᱜ ᱤᱫᱤᱜᱼᱟ ᱪᱷᱚᱵᱤ᱾ ᱡᱩᱫᱤ ᱫᱚᱢᱮᱧ ᱞᱟᱲᱟᱣᱟ ᱥᱮ ᱯᱚᱥᱟᱜ ᱤᱫᱤᱜᱼᱟ, ᱟᱨ ᱟᱢᱟᱜ ᱢᱟ ᱦᱟᱱᱛᱮ ᱱᱟᱛᱮ ᱢᱮ, ᱩᱱᱟᱹᱜ ᱫᱚ ᱵᱟᱭ ᱤᱭᱟᱹᱜᱼᱟ᱾ ᱵᱟᱭ ᱱᱚᱣᱟ ᱫᱚ ᱚᱱᱟᱜᱮ ᱛᱚᱯᱷᱟᱛ ᱠᱟᱱᱟ᱾ ᱱᱚᱣᱟ ᱫᱚ, ᱦᱮᱸ᱾ ᱟᱹᱣᱨᱤ, ᱡᱮᱢᱚᱱ ᱟᱹᱣᱨᱤ ᱧᱩᱛᱟᱹᱛᱚᱜ ᱞᱮᱠᱟ ᱜᱮ ᱵᱩᱡᱷᱟᱹᱜ ᱠᱟᱱᱟ ᱟᱨᱠᱤ᱾ ᱵᱟᱝ? ᱧᱩᱛᱟᱹᱛ ᱟᱹᱣᱨᱤ ᱦᱤᱡᱩᱜ ᱞᱮᱠᱟ ᱜᱮ ᱵᱩᱡᱷᱟᱹᱜ ᱠᱟᱱᱟ ᱟᱨᱠᱤ᱾ ᱱᱚᱣᱟ ᱨᱮᱫᱚ ᱧᱮᱞ ᱴᱷᱟᱹᱣᱠᱟᱹᱜ ᱠᱟᱱᱟ᱾ ᱟᱹᱵᱤᱱ ᱰᱮᱞᱤ ᱞᱟᱭᱤᱵᱷ ᱛᱮ? ᱦᱮᱸ, ᱫᱤᱱᱟᱹᱢ ᱜᱮ ᱞᱟᱭᱤᱵᱷ ᱦᱩᱭᱩᱜ ᱠᱟᱱᱟ, ᱥᱚᱢᱚᱭ ᱧᱟᱢ ᱞᱮᱱᱠᱷᱟᱱ ᱜᱮ ᱞᱟᱭᱤᱵᱷ ᱦᱩᱭᱩᱜ ᱠᱟᱱᱟ᱾ ᱣᱟᱪ ᱴᱟᱭᱤᱢ ᱯᱮᱨᱮᱡ ᱦᱩᱭᱩᱜᱼᱟ, ᱣᱟᱪ ᱴᱟᱭᱤᱢ ᱠᱟᱹᱴᱤᱡ ᱵᱟᱹᱠᱤ ᱢᱮᱱᱟᱜᱼᱟ ᱱᱟᱥᱮ ᱫᱷᱟᱨᱟ᱾ ᱱᱚᱣᱟ ᱫᱚ ᱱᱚᱛᱮ ᱛᱮ ᱡᱚᱠᱷᱚᱱᱮᱢ ᱤᱭᱟᱹᱭᱟ ᱥᱮ, ᱟᱨᱦᱚᱸ ᱟᱹᱰᱤ ᱡᱩᱛᱩᱜᱼᱟ᱾ ᱱᱚᱣᱟ ᱫᱚ ᱱᱚᱝᱠᱟ ᱛᱮᱢ ᱤᱫᱤᱭᱟ ᱥᱮ, ᱱᱚᱣᱟ ᱫᱚ ᱵᱮᱥ ᱪᱮᱦᱨᱟᱭ ᱴᱟᱱᱟᱣ ᱟᱹᱜᱩᱭᱮᱫᱟ, ᱜᱚᱦᱚᱲ ᱟᱹᱜᱩᱭᱮᱫᱟ᱾ ᱟᱨ ᱱᱚᱣᱟ ᱧᱮᱞ, ᱱᱚᱣᱟ ᱫᱚ ᱠᱷᱮᱨ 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 ᱠᱟᱱᱟ᱾ ᱚᱱᱟᱜᱮ ᱡᱚᱛᱚ ᱠᱷᱚᱱᱟᱜ᱾ ᱟᱨᱦᱚᱸ ᱦᱟᱱᱮ ᱡᱟᱦᱟᱸ ᱤᱧ ᱞᱟᱹᱭᱮᱫ ᱛᱟᱦᱮᱸᱫ ᱥᱮ, ᱢᱤᱫᱴᱟᱝ ᱤᱭᱟᱹ ᱨᱮᱭᱟᱜ, ᱵᱷᱤᱵᱳ ᱨᱮᱭᱟᱜ, ᱚᱱᱟ ᱫᱚ ᱟᱨᱦᱚᱸ ᱱᱚᱣᱟ ᱠᱷᱚᱱᱟᱜ ᱥᱞᱳ ᱧᱚᱜ ᱜᱮᱭᱟ᱾ ᱚᱱᱟ ᱥᱟᱞᱟᱜ ᱦᱚᱸᱛᱚ ᱫᱚᱢᱮ ᱩᱛᱟᱹᱨ ᱤᱭᱟᱹ ᱫᱟᱢ ᱜᱟᱡᱮ ᱥᱮ᱾ ᱦᱟᱱᱟ ᱫᱚ ᱱᱚᱣᱟ ᱯᱚᱠᱠᱷᱮ ᱫᱚ ᱟᱨᱦᱚᱸ ᱟᱹᱰᱤ ᱱᱟᱯᱟᱭ ᱜᱮ᱾ ᱴᱷᱤᱠ᱾ ᱱᱚᱣᱟ ᱫᱚ ᱡᱩᱢ ᱨᱮᱫᱚ ᱵᱟᱭ ᱯᱚᱥᱟᱜᱚᱜᱼᱟ, ᱱᱚᱣᱟ ᱫᱚ ᱯᱚᱥᱟᱜ ᱪᱟᱵᱟᱜᱼᱟ ᱡᱚᱛᱚ᱾ ᱡᱩᱢ ᱨᱮ ᱵᱟᱭ ᱯᱚᱥᱟᱜᱼᱟ᱾ ᱱᱚᱣᱟ ᱫᱚ ᱯᱚᱥᱟᱜ ᱪᱟᱵᱟᱜᱼᱟ, ᱡᱷᱤᱞ ᱡᱷᱤᱞ ᱟᱫᱚ᱾ ᱥᱟᱺᱜᱤᱧ ᱨᱮᱱᱟᱜ ᱡᱩᱢ ᱫᱚ᱾ ᱟᱫᱚ ᱡᱮᱢᱚᱱ ᱠᱷᱮᱢᱚᱛᱟ ᱛᱮᱢᱚᱱ ᱤᱡᱮᱱ᱾ ᱟᱫᱚ ᱱᱚᱣᱟ ᱨᱮᱱᱟᱜ ᱨᱮᱢ ᱦᱚᱸᱛᱚ ᱧᱮᱞ ᱦᱩᱭᱩᱜ ᱛᱟᱢᱟ, ᱱᱚᱣᱟ ᱨᱮᱱᱟᱜ ᱠᱷᱚᱢᱚᱛᱟ ᱦᱚᱸᱛᱚ ᱧᱮᱞ ᱦᱩᱭᱩᱜ᱾ ᱠᱟᱛᱷᱟ ᱦᱩᱭᱩᱜ ᱠᱟᱱᱟ ᱱᱤᱛᱚᱜ ᱦᱟᱱᱟ ᱨᱮᱱᱟᱜ ᱠᱷᱚᱢᱚᱛᱟ ᱟᱨ ᱱᱚᱣᱟ ᱨᱮᱱᱟᱜ ᱠᱷᱚᱢᱚᱛᱟ ᱫᱚ ᱟᱹᱰᱤ ᱟᱠᱟᱥ ᱯᱟᱛᱟᱞ᱾ ᱵᱟᱝ, ᱢᱤᱫᱴᱟᱝ ᱠᱚ ᱩᱫᱩᱜ ᱫᱟᱠᱚ, ᱚᱱᱟᱜᱮ ᱞᱟᱹᱭ ᱫᱟᱠᱚ ᱡᱚᱛᱚ ᱠᱷᱚᱱᱟᱜ ᱵᱷᱟᱜᱮᱭᱟ, ᱚᱱᱮ ᱡᱟᱦᱟᱸᱧ ᱞᱟᱹᱭᱮᱫ ᱛᱟᱦᱮᱸᱫ᱾ ᱦᱮᱸ᱾ ᱫᱟᱠᱚ ᱢᱚᱴᱟᱢᱩᱴᱤ ᱱᱚᱣᱟ ᱠᱷᱚᱱᱟᱜ ᱦᱚᱸ ᱠᱟᱹᱴᱤᱡ ᱵᱷᱤᱵᱳ V20 Pro ᱨᱮᱱᱟᱜ ᱱᱟᱭᱤᱴ ᱨᱮ ᱪᱮᱛᱟ ᱟᱨᱦᱚᱸ ᱟᱹᱰᱤ ᱪᱮᱦᱨᱟ ᱤᱭᱟᱹ ᱢᱮᱱᱟᱜ ᱛᱟᱭᱟ᱾ ᱠᱤᱪᱷᱩ ᱠᱤᱪᱷᱩ ᱯᱷᱳᱱ ᱢᱟᱱᱮ ᱨᱤᱭᱮᱞ ᱞᱟᱹᱜᱤᱫ ᱟᱹᱰᱤ ᱱᱟᱯᱟᱭᱟ᱾ ᱟᱹᱰᱤ ᱱᱟᱯᱟᱭᱟ᱾ ᱟᱨᱦᱚᱸ ᱚᱱᱠᱟ ᱜᱮ ᱠᱚᱢᱮᱱᱴ ᱛᱟᱵᱚᱱ ᱯᱮ ᱢᱟ ᱦᱟᱸᱜ᱾ ᱟᱹᱰᱤ ᱠᱚᱢ ᱞᱟᱭᱴᱤᱝ ᱨᱮ ᱦᱟᱸᱜ ᱤᱧ ᱤᱭᱟᱹ ᱠᱮᱫ ᱛᱟᱵᱚᱱᱟ, ᱴᱷᱤᱠ ᱥᱟᱺᱦᱤᱡ ᱵᱟᱹᱧ ᱫᱤᱥᱟᱹ ᱜᱚᱫᱚᱜᱼᱟ᱾ ᱠᱟᱹᱢᱤ ᱠᱚ ᱛᱟᱦᱮᱸ ᱠᱟᱱᱟ ᱟᱹᱰᱤ ᱜᱟᱱ ᱜᱮ, ᱚᱱᱟ ᱦᱚᱛᱮᱡ ᱛᱮ ᱤᱧ ᱵᱷᱟᱹᱵᱤᱛ ᱞᱮᱫᱟ ᱡᱮ ᱟᱨ ᱠᱟᱹᱴᱤᱡ ᱵᱮᱲᱟ ᱧᱚᱜ ᱠᱷᱚᱱᱟᱜ ᱤᱧ ᱤᱭᱟᱹᱭᱟ᱾ ᱟᱫᱚ ᱚᱱᱟ ᱫᱚ ᱵᱟᱝ ᱦᱩᱭ ᱞᱮᱱᱟ, ᱥᱚᱢᱚᱭ ᱵᱟᱹᱧ ᱧᱟᱢ ᱫᱟᱲᱮᱭᱟᱫᱟ ᱟᱨᱦᱚᱸ᱾ ᱡᱷᱟᱯᱥᱟ ᱡᱷᱟᱯᱥᱟ ᱟᱫᱚ ᱱᱤᱛᱚᱜ ᱫᱚ ᱧᱮᱞᱚᱜᱼᱟ ᱦᱟᱸᱜ ᱥᱮ᱾ ᱦᱟᱯᱮ ᱦᱟᱸᱜ ᱯᱷᱟᱸᱠᱟ ᱨᱤᱧ ᱪᱟᱞᱟᱣ ᱞᱮᱱ ᱜᱮ᱾ ᱚᱱᱟ ᱫᱚ ᱨᱳᱰ ᱠᱟᱱ ᱛᱟᱞᱮᱭᱟ᱾ ᱦᱚᱞᱟ ᱫᱚ ᱦᱟᱱᱟ ᱦᱟᱱᱛᱮ ᱨᱤᱧ ᱛᱟᱦᱮᱸ ᱠᱟᱱ ᱛᱟᱦᱮᱸᱫ, ᱱᱮ ᱦᱟᱱᱛᱮ ᱨᱤᱧ ᱛᱟᱦᱮᱸ ᱠᱟᱱᱟ ᱰᱷᱮᱠ ᱢᱚᱪᱚᱨ ᱥᱮᱫ ᱨᱮ᱾ ᱟᱨ ᱛᱮᱦᱮᱧ ᱫᱚ ᱱᱚᱛᱮ ᱠᱷᱚᱱᱟᱜ ᱜᱮ ᱦᱟᱸᱜ ᱚᱱᱛᱮ ᱜᱮ ᱵᱷᱤᱰᱤᱭᱳ ᱠᱚ, ᱡᱟᱦᱟᱱᱟᱜ ᱠᱚᱫᱚ ᱴᱟᱣᱟᱨ ᱱᱮᱴᱣᱟᱨᱠ ᱠᱚᱦᱚᱸ ᱟᱹᱰᱤ ᱯᱚᱨᱤᱥᱠᱟᱨᱮ ᱥᱟᱯᱷᱟᱭ ᱛᱚ, ᱚᱱᱟ ᱦᱚᱛᱮᱡ ᱛᱮ ᱱᱚᱛᱮ ᱨᱮᱜᱮ ᱵᱟᱹᱲᱛᱤ ᱴᱟᱭᱤᱢ ᱫᱚ ᱛᱟᱨᱟᱥᱤᱧ ᱫᱚ ᱟᱰᱰᱟ ᱥᱟᱶᱛᱮ ᱵᱷᱤᱰᱤᱭᱳ ᱠᱚᱨᱮᱱᱟᱜ ᱡᱟᱦᱟᱸ ᱠᱟᱹᱢᱤ ᱠᱚ ᱛᱟᱦᱮᱱᱟ, ᱰᱟᱣᱩᱱᱞᱳᱰ ᱟᱱᱞᱳᱰ ᱠᱚ, ᱚᱱᱟ ᱠᱚ ᱱᱮᱴᱣᱟᱨᱠ ᱛᱮ ᱟᱹᱰᱤ ᱯᱚᱨᱤᱥᱠᱟᱨ ᱛᱟᱦᱮᱱᱟ ᱱᱚᱣᱟ ᱠᱚᱨᱮ᱾ ᱧᱩᱛᱟᱹᱛ ᱦᱮᱡ ᱜᱚᱫ ᱱᱟ ᱟᱹᱰᱤ᱾ ᱱᱤᱛ ᱫᱚᱭ ᱥᱟᱵ ᱟᱠᱟᱫᱟᱭ, ᱴᱷᱤᱠ ᱜᱮᱭᱟ, ᱯᱚᱨᱤᱥᱠᱟᱨ ᱧᱚᱜ ᱮ ᱥᱟᱵ ᱟᱠᱟᱫᱟᱭ᱾ ᱛᱚ ᱠᱟᱛᱷᱟ ᱦᱩᱭᱩᱜ ᱠᱟᱱᱟ, ᱡᱟᱦᱟᱸᱭ ᱦᱚᱲ ᱦᱚᱴ ᱢᱮᱱᱛᱮ ᱵᱤᱥᱥᱟᱹᱥ ᱫᱚ ᱥᱟᱹᱨᱤᱜᱮ ᱟᱵᱚ ᱢᱤᱫᱴᱟᱝ ᱮᱱᱟᱝ ᱯᱷᱳᱱ ᱛᱮ ᱨᱚᱯᱚᱲ ᱦᱩᱭᱱᱟ, ᱢᱤᱫᱴᱟᱝ ᱜᱟᱛᱮ ᱠᱚᱲᱟᱭ ᱞᱟᱹᱭ ᱠᱮᱫᱟ, ᱞᱟᱹᱭᱫᱟ, "ᱱᱚᱝᱠᱟ ᱱᱚᱝᱠᱟ ᱵᱤᱥᱥᱟᱹᱥ ᱛᱟᱦᱮᱸ ᱠᱟᱱᱟ ᱩᱱᱤ ᱦᱚᱲ ᱴᱷᱮᱱ, ᱟᱨ ᱱᱚᱝᱠᱟ ᱫᱷᱳᱠᱟᱭ ᱮᱢᱟᱫᱤᱧᱟᱭ᱾" ᱟᱫᱚ ᱚᱱᱟᱜᱮ ᱦᱟᱸᱜ ᱛᱮᱦᱮᱧ ᱫᱚ ᱴᱟᱭᱴᱮᱞ ᱨᱮᱧ, ᱩᱱᱤ ᱦᱚᱲᱟᱜ ᱡᱟᱦᱟᱸᱭ ᱢᱤᱫᱴᱟᱝ ᱜᱟᱛᱮ ᱜᱤᱫᱽᱨᱟᱹ ᱠᱟᱱᱟᱭ, ᱩᱱᱤ ᱜᱟᱛᱮ ᱜᱤᱫᱽᱨᱟᱹᱣᱟᱜ ᱠᱟᱛᱷᱟ ᱜᱤᱧ ᱞᱟᱹᱭ ᱟᱵᱚᱱ ᱜᱮ ᱠᱟᱹᱴᱤᱡ ᱟᱵᱚ ᱠᱚ ᱛᱟᱞᱟᱨᱮ, ᱪᱮᱫᱟᱜ ᱥᱮ ᱩᱱᱤ ᱱᱚᱝᱠᱟ ᱢᱤᱫᱴᱟᱝ ᱠᱚᱥᱴᱚ ᱧᱚᱜ ᱮ ᱵᱩᱡᱷᱟᱹᱣ ᱠᱮᱫᱟᱭ, ᱟᱹᱰᱤ ᱦᱟᱹᱨᱭᱟᱹᱱ ᱧᱚᱜ ᱟᱨ ᱠᱚᱥᱴᱚ ᱧᱚᱜ ᱮ ᱵᱩᱡᱷᱟᱹᱣ ᱠᱮᱫᱟᱭ, ᱟᱨ ᱫᱤᱞ ᱠᱟᱹᱴᱤᱡ ᱠᱚᱥᱴᱚ ᱟᱠᱟᱱ ᱛᱟᱭᱟ᱾ ᱞᱟᱹᱭᱫᱟᱭ ᱩᱱᱤ ᱦᱚᱲ, ᱞᱟᱹᱭᱫᱟᱭ, ᱜᱟᱛᱮ ᱜᱤᱫᱽᱨᱟᱹ ᱠᱟᱱᱟᱭ, ᱧᱩᱛᱩᱢ ᱫᱚ, ᱟᱫᱚ ᱩᱱᱤ ᱢᱮᱱᱫᱟᱭ ᱦᱟᱸᱜ, ᱢᱤᱫᱴᱟᱝ ᱡᱟᱦᱟᱸᱭ ᱪᱮᱛᱟᱱ ᱨᱮ ᱯᱟᱹᱛᱭᱟᱹᱣ ᱛᱟᱦᱮᱸ ᱠᱟᱱᱟ, ᱚᱱᱟ ᱯᱟᱹᱛᱭᱟᱹᱣ ᱡᱤᱱᱤᱥᱴᱟᱜ ᱫᱚ ᱢᱮᱱᱫᱟᱭ ᱡᱟᱦᱟᱸᱭ ᱦᱚᱲ ᱜᱮ ᱦᱚᱲ ᱛᱮ ᱟᱞᱚᱯᱮ ᱯᱟᱹᱛᱭᱟᱹᱣ ᱟᱠᱚᱣᱟ ᱥᱮ ᱟᱞᱚᱯᱮ ᱤᱭᱟᱹ ᱟᱠᱚᱣᱟ᱾ ᱵᱤᱥᱥᱟᱹᱥ ᱟᱠᱚᱣᱟ᱾ ᱟᱫᱚᱧ ᱢᱮᱛᱟᱭ ᱠᱟᱱᱟ, ᱱᱚᱣᱟ ᱢᱟ ᱟᱢᱟᱜ ᱵᱷᱩᱞ ᱠᱟᱱ ᱛᱟᱢᱟ, ᱪᱮᱫᱟᱜ ᱥᱮ ᱟᱢ ᱦᱚᱲ ᱢᱮᱱᱛᱮ ᱦᱚᱲ ᱯᱟᱹᱛᱭᱟᱹᱣ ᱠᱟᱣᱫᱮᱭᱟᱢ, ᱯᱩᱨᱟᱹᱴᱟ ᱵᱟᱢ ᱵᱟᱲᱟᱭᱟ ᱴᱷᱤᱠ ᱥᱟᱺᱦᱤᱡ, ᱩᱯᱨᱩᱢ ᱵᱟᱹᱱᱩᱜ᱾ ᱟᱨ ᱦᱮᱸ, ᱩᱱᱠᱩ ᱠᱚ ᱪᱟᱞᱟᱜ ᱠᱟᱱ ᱛᱟᱞᱮᱭᱟ ᱜᱟᱛᱮ ᱜᱤᱫᱽᱨᱟᱹ, ᱜᱟᱛᱮ ᱠᱚᱲᱟ ᱠᱚ᱾ ᱩᱱᱠᱩ ᱠᱚ ᱪᱟᱣ ᱤᱫᱤᱭᱮᱱᱟ ᱢᱚᱴᱚᱨ ᱥᱟᱭᱠᱮᱞ ᱛᱮ᱾ ᱩᱱᱠᱩ ᱫᱚ ᱯᱷᱨᱤ ᱯᱷᱟᱭᱟᱨ ᱠᱚᱲᱟ ᱠᱟᱱᱟ ᱠᱚ᱾ ᱦᱟᱱᱛᱮ ᱨᱮᱠᱚ ᱪᱟᱜ ᱛᱮ ᱯᱷᱨᱤ ᱯᱷᱟᱭᱟᱨ ᱠᱚ ᱮᱱᱮᱡ ᱟᱠᱚ᱾ ᱟᱫᱚ ᱢᱮᱱᱛᱮ ᱡᱟᱦᱟᱸᱭ ᱪᱮᱛᱟᱱ ᱨᱮ ᱯᱟᱹᱛᱭᱟᱹᱣ ᱫᱚ ᱟᱹᱰᱤ ᱢᱟᱨᱟᱝ ᱵᱷᱩᱞ ᱡᱤᱱᱤᱥ ᱠᱟᱱᱟ᱾ ᱟᱫᱚᱧ ᱢᱮᱛᱟᱭ ᱠᱟᱱᱟ, ᱠᱟᱛᱷᱟ ᱢᱟ ᱥᱟᱹᱨᱤ ᱜᱮᱭᱟ, ᱯᱟᱹᱛᱭᱟᱹᱣ ᱨᱮᱱᱟᱜ ᱟᱵᱚ ᱦᱚᱸᱛᱚ ᱡᱟᱦᱟᱸᱭ ᱜᱮᱵᱚ ᱯᱟᱹᱛᱭᱟᱹᱣ ᱟᱠᱚᱣᱟ ᱦᱚᱲ ᱢᱮᱱᱛᱮ, ᱯᱟᱹᱛᱭᱟᱹᱣ ᱨᱮᱱᱟᱜ ᱥᱤᱢᱟᱹ ᱟᱲᱮ ᱫᱷᱟᱹᱵᱤᱡ ᱫᱚ ᱵᱟᱝ ᱛᱟᱦᱮᱱᱟ, ᱥᱤᱢᱟᱹ ᱟᱲᱮ ᱵᱚᱱ ᱠᱨᱚᱥ ᱩᱛᱟᱹᱨ ᱠᱟᱜᱼᱟ, ᱯᱟᱨᱚᱢ ᱜᱤᱰᱤ ᱠᱟᱜᱼᱟ ᱵᱚ᱾ ᱚᱱᱟ ᱠᱷᱟᱹᱛᱤᱨ ᱛᱮ ᱡᱚᱠᱷᱚᱱ ᱜᱮ ᱡᱚᱠᱷᱚᱱ ᱟᱡ ᱞᱮᱠᱟᱛᱮ ᱤᱭᱩᱡᱽ ᱠᱟᱛᱮ ᱟᱲᱟᱜ ᱜᱤᱰᱤ ᱠᱟᱢᱟ, ᱛᱚᱠᱷᱚᱱ ᱠᱷᱟᱱ ᱜᱮ ᱟᱹᱰᱤ ᱢᱟᱨᱟᱝ ᱢᱤᱫᱴᱟᱝ ᱠᱚᱥᱴᱚ ᱠᱚᱨᱮᱢ ᱵᱩᱡᱷᱟᱹᱣᱟ ᱟᱨ ᱫᱩᱠ ᱧᱚᱜ ᱮᱢ ᱵᱩᱡᱷᱟᱹᱣᱟ᱾ ᱟᱫᱚᱢ ᱞᱟᱹᱭᱟ, ᱦᱚᱲ ᱥᱟᱹᱨᱤᱜᱮ ᱱᱚᱝᱠᱟ ᱠᱚ ᱠᱷᱟᱨᱟᱯ ᱟᱠᱟᱱᱟ᱾ ᱦᱮᱸ ᱢᱟᱢᱩ, ᱠᱚᱛ ᱫᱩᱨ ᱜᱮ ᱦᱤᱞᱤ? সে পাশেই চলে গেছিলি নাকি? সে পাশেই চলে গেছিলি? হ্যাঁ, ও সে পাশে। একদম জমিন দেখতে। ধান কি রকম হয়েছে? খুব ভালো না? এই ধরেছে। কি? ধান? ও ধান এই বছর একটা বিল গেলে আমাদের কানতে লাগবে একদম। এরকম অবস্থা হয়ে গেছে। এরকম অবস্থা হয়ে গেছে, সব মরে যাচ্ছে সব। সব মরে যাচ্ছে। কি জানি। না, জলটা হয়নি না এবছর। সব থেকে বড় সমস্যা ওটাই হচ্ছে। সে আকাশ থেকে একবার জল হলে তাহলে একটা ভালো ᱤᱭᱟᱹ᱾ ᱥᱩᱵᱤᱫᱷᱟ ᱢᱚᱛᱚ ᱦᱩᱲᱩ ᱜᱮ ᱵᱟᱝ ᱤᱭᱟᱹ ᱵᱟᱝ ᱨᱟᱠᱟᱵ ᱠᱟᱱᱟ, ᱦᱮᱸ? ᱟᱫᱚ ᱥᱮᱨᱢᱟ ᱫᱟᱜ ᱵᱟᱭ ᱧᱟᱢ ᱠᱟᱫᱟ᱾ ᱡᱚᱛᱚ ᱠᱷᱚᱱᱟᱜ ᱠᱟᱛᱷᱟ ᱦᱩᱭᱩᱜ ᱠᱟᱱᱟ, ᱥᱮᱨᱢᱟ ᱫᱟᱜ ᱧᱟᱢ ᱞᱮᱠᱷᱟᱱ ᱥᱮ ᱚᱸᱰᱮ ᱫᱚ ᱱᱟᱯᱟᱭ ᱥᱟᱺᱦᱤᱡ ᱦᱩᱭ ᱠᱚᱜᱼᱟ, ᱨᱟᱱ ᱞᱮᱠᱟᱭ ᱠᱟᱹᱢᱤ ᱠᱮᱭᱟ᱾ ᱯᱚᱨᱮ ᱥᱮᱨᱢᱟ ᱫᱚᱢᱮᱧ ᱨᱚᱦᱚᱭ ᱟᱠᱟᱫ ᱫᱚ᱾ ᱢᱟᱱᱮ ᱪᱤᱠᱟᱹᱛᱮ ᱚᱱᱠᱟ ᱡᱮ ᱦᱩᱲᱩ ᱦᱚᱪᱚ ᱠᱟᱫᱟ, ᱚᱱᱠᱟ ᱦᱟᱱᱟ ᱮᱠᱫᱚᱢ ᱟᱥᱚᱞ ᱜᱩᱨᱤᱡ ᱮ ᱮᱢ ᱠᱟᱜ ᱫᱚ᱾ ᱚ, ᱚᱱᱟ ᱤᱭᱟᱹ ᱨᱮᱭᱟᱜ ᱪᱮᱫ ᱠᱚ ᱢᱮᱱᱟ ᱠᱚ? ᱵᱟᱛᱷᱨᱩᱢ ᱨᱮᱱᱟᱜ᱾ ᱵᱟᱛᱷᱨᱩᱢ ᱨᱮᱱᱟᱜ ᱜᱮ ᱟᱥᱚᱞ ᱨᱮᱱᱟᱜ᱾ ᱟᱫᱚ ᱦᱩᱲᱩ ᱚᱠᱟ ᱞᱮᱠᱟ ᱦᱚᱪᱚ ᱠᱟᱫᱟ, ᱮᱠᱫᱚᱢ ᱧᱩᱨ ᱪᱟᱵᱟ ᱦᱚᱪᱚ ᱠᱟᱫᱟ᱾ ᱤᱭᱟᱹ ᱪᱮᱫ? ᱦᱩᱲᱩ ᱨᱚᱦᱚᱭ ᱠᱚ᱾ ᱢᱚᱱᱮ ᱦᱚᱭ᱾ ᱦᱩᱲᱩ ᱨᱚᱦᱚᱭ ᱠᱚ᱾ ᱛᱟᱲᱟᱢ ᱛᱮ ᱮᱠᱫᱚᱢ ᱟᱡ ᱜᱮ ᱛᱟᱲᱟᱢ ᱦᱩᱭ ᱠᱟᱱ ᱛᱟᱠᱚᱣᱟ᱾ ᱟᱹᱰᱤ ᱥᱟᱺᱜᱤᱧ ᱠᱷᱚᱱᱟᱜ᱾ ᱛᱚ ᱜᱟᱛᱮ ᱠᱚ, ᱠᱚᱢᱮᱱᱴ ᱛᱟᱵᱚᱱ ᱯᱮ, ᱵᱟᱹᱧ ᱧᱮᱞᱚᱜ ᱠᱟᱱ ᱛᱟᱵᱚᱱᱟ᱾ ᱱᱤᱛᱚᱜ ᱫᱚ ᱧᱩᱛ ᱥᱟᱺᱦᱤᱡ ᱜᱤᱧ ᱧᱮᱞ ᱮᱱᱟ, ᱟᱹᱰᱤ ᱠᱚᱢ ᱥᱚᱢᱚᱭ ᱢᱚᱫᱽᱫᱷᱮ ᱨᱤᱧ ᱞᱟᱲᱟ ᱠᱮᱫ ᱛᱟᱵᱚᱱᱟ ᱞᱟᱭᱤᱵᱷ᱾ ᱤᱱᱟᱹᱜᱮ ᱥᱚᱢᱚᱭ ᱵᱟᱹᱧ ᱧᱟᱢ ᱫᱟᱲᱮᱭᱟᱫᱟ, ᱵᱮᱲᱟ ᱧᱚᱜ ᱠᱷᱚᱱᱟᱜ ᱤᱧ ᱞᱟᱲᱟᱭᱟ ᱢᱮᱱᱛᱮ᱾ ᱟᱨ ᱚᱲᱟᱜ ᱨᱮᱱᱟᱜ ᱟᱹᱰᱤᱜᱟᱱ ᱠᱷᱩᱪᱨᱟᱹ ᱠᱷᱩᱪᱨᱟᱹ ᱠᱟᱹᱢᱤ ᱛᱟᱦᱮᱱᱟ ᱥᱮ, ᱵᱟᱢ ᱥᱚᱢᱚᱭ ᱫᱟᱲᱮᱭᱟᱜᱼᱟ᱾ ᱥᱟᱱᱟᱢ ᱠᱚᱜᱮ ᱠᱚᱢᱮᱱᱴ ᱛᱟᱵᱚᱱ ᱯᱮ, ᱠᱚᱢᱮᱱᱴ ᱠᱚ ᱵᱚᱱᱫᱚᱭᱮᱱᱟ ᱥᱮ ᱪᱤᱠᱟᱹᱭᱮᱱᱟ? ᱪᱮᱫ ᱚᱞ ᱢᱮ᱾ ᱥᱮᱱ ᱨᱮ ᱦᱮᱱᱟᱜ ᱢᱮᱭᱟ, ᱱᱚᱣᱟ ᱢᱟᱧ ᱞᱟᱹᱭᱟᱜ ᱠᱟᱱᱟ᱾ ᱟᱨ ᱠᱚᱢᱮᱱᱴ ᱠᱚᱫᱚ ᱵᱟᱝ ᱦᱮᱡ ᱟᱠᱟᱱᱟ᱾ ᱠᱚᱢᱮᱱᱴ ᱦᱚᱸ ᱠᱤᱪᱷᱩ ᱠᱤᱪᱷᱩ ᱥᱚᱢᱚᱭ ᱠᱚᱨᱮ ᱫᱚ ᱵᱚᱱᱫᱚᱜ ᱜᱮᱭᱟ᱾ ᱟᱹᱰᱤ ᱫᱟᱭᱟ ᱦᱟᱭᱟ ᱜᱮ, ᱦᱚᱲ ᱠᱚᱦᱚᱸ ᱵᱟᱹᱱᱩᱜ ᱠᱚ ᱛᱟᱵᱚᱱᱟ᱾ ᱟᱹᱰᱤ ᱢᱩᱥᱠᱤᱞ ᱜᱮ ᱟᱹᱭᱠᱟᱹᱜ ᱠᱟᱱᱟ᱾ ᱪᱟᱸᱫᱚ ᱵᱚᱸᱜᱟ ᱵᱚᱱ ᱠᱚᱭᱚᱜ ᱟᱭ ᱜᱮ ᱠᱟᱹᱴᱤᱡ, ᱟᱹᱰᱤ ᱪᱮᱦᱨᱟᱭ ᱨᱟᱠᱟᱵ ᱟᱠᱟᱱ ᱛᱟᱵᱚᱱᱟᱭ ᱡᱷᱤᱨᱤ ᱦᱤᱨᱤ᱾ ᱡᱷᱤᱨᱤ ᱦᱤᱨᱤ ᱵᱮᱲᱟᱭ ᱨᱟᱠᱟᱵ᱾ ᱞᱟ ᱞᱟ ᱞᱟ᱾ ᱥᱟᱱᱟᱢ ᱠᱚᱜᱮ ᱤᱧ ᱥᱮᱫ ᱠᱷᱚᱱᱟᱜ ᱥᱟᱹᱜᱩᱱ ᱥᱤᱸᱜᱟᱹᱲ ᱵᱮᱲᱟ ᱨᱮᱭᱟᱜ ᱡᱚᱦᱟᱨ᱾ ᱟᱨ ᱜᱟᱛᱮ ᱠᱚ, ᱠᱚᱢᱮᱱᱴ ᱛᱟᱵᱚᱱ ᱯᱮ ᱟᱨ ᱠᱷᱚᱵᱚᱨ ᱠᱚ ᱞᱟᱹᱭ ᱛᱟᱵᱚᱱ ᱯᱮ᱾ ᱟᱨ ᱪᱮᱫ ᱞᱮᱠᱟ ᱢᱮᱱᱟᱜ ᱯᱮᱭᱟ? ᱧᱤᱫᱟᱹ ᱪᱟᱸᱫᱳᱭ ᱩᱫᱩᱜ ᱟᱯᱮ ᱠᱟᱱᱟ, ᱟᱹᱰᱤ ᱟᱨᱥᱟᱞ ᱥᱟᱺᱦᱤᱡ ᱮ ᱨᱟᱠᱟᱵ ᱠᱟᱱᱟ, ᱟᱹᱰᱤ ᱯᱚᱨᱤᱥᱠᱟᱨ ᱮ ᱨᱟᱠᱟᱵ ᱧᱮᱞᱚᱜ ᱠᱟᱱᱟᱭ᱾ ᱟᱹᱰᱤ ᱪᱚᱨᱚᱠ ᱥᱟᱺᱦᱤᱡ ᱮ ᱧᱮᱞᱚᱜ ᱠᱟᱱᱟ᱾ ᱛᱮᱨᱫᱮᱡ ᱨᱮᱭᱟᱜ ᱥᱚᱢᱚᱭ ᱦᱮᱡ ᱜᱚᱫ ᱟᱠᱟᱱᱟ᱾ ᱜᱟᱯᱟ ᱯᱟᱞᱮᱱ ᱯᱩᱨᱱᱤᱢᱟ ᱠᱟᱱᱟ, ᱤᱧᱦᱚᱸ ᱴᱷᱤᱠ ᱥᱟᱺᱦᱤᱡ ᱵᱟᱹᱧ ᱩᱭᱦᱟᱹᱨ ᱫᱟᱲᱮᱭᱟᱜ ᱠᱟᱱᱟ, ᱴᱷᱤᱠ ᱜᱟᱯᱟ ᱞᱮᱠᱟᱜᱮ᱾ ᱟᱫᱚ ᱵᱟᱹᱱᱩᱜ ᱠᱚᱣᱟ, ᱢᱤᱫ ᱦᱚᱲ ᱜᱮᱭ ᱧᱮᱞᱮᱫ ᱛᱟᱵᱚᱱᱟᱭ ᱯᱟᱞᱮᱱ, ST ᱴᱩᱰᱩ 3228 ᱜᱮ ᱯᱟᱞᱮ ᱢᱮᱱᱟᱭ ᱛᱟᱵᱚᱱᱟ, ᱟᱨ ᱵᱟᱝᱠᱷᱟᱱ ᱵᱟᱝᱠᱚ ᱧᱮᱞ ᱵᱟᱲᱟᱜ ᱠᱟᱱᱟ ᱥᱟᱹᱨᱤᱜᱮ᱾ ᱞᱟᱭᱤᱵᱷ ᱨᱮᱦᱚᱸ ᱠᱷᱩᱵ ᱡᱟᱹᱥᱛᱤ ᱵᱟᱹᱲᱛᱤ ᱥᱟᱺᱦᱤᱡ ᱦᱚᱸ ᱦᱚᱲ ᱢᱟᱲᱟᱝ ᱞᱮᱠᱟ ᱫᱚ ᱵᱟᱝᱠᱚ ᱦᱤᱡᱩᱜ ᱠᱟᱱᱟ᱾ ᱡᱚᱛᱚ ᱦᱚᱲ ᱜᱮ ᱤᱱᱟᱹ ᱠᱟᱛᱷᱟ ᱜᱮᱠᱚ ᱢᱮᱱᱟ ᱡᱮ ᱞᱟᱭᱤᱵᱷ ᱨᱮᱦᱚᱸ ᱪᱮᱫᱟᱜ ᱪᱚ ᱦᱚᱲ ᱵᱟᱝᱠᱚ ᱦᱤᱡᱩᱜ ᱠᱟᱱᱟ ᱠᱚ᱾ ᱱᱮᱛᱟᱨ ᱢᱟ ᱱᱳᱴᱤᱯᱷᱤᱠᱮᱥᱚᱱ ᱵᱟᱭ ᱟᱲᱟᱜ ᱫᱟᱭ ᱯᱟᱞᱮᱱ, ᱥᱮ ᱪᱤᱠᱟᱹᱜ ᱠᱟᱱᱟ, ᱚᱠᱟ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱢᱟᱲᱟᱝ ᱢᱟᱲᱟᱝ ᱢᱟ ᱢᱮᱠᱥᱤᱢᱟᱢ ᱡᱟᱦᱟᱸ ᱛᱤᱱᱟᱹᱜ ᱠᱚ ᱦᱮᱡ ᱠᱚᱜᱼᱟ ᱠᱚ, ᱤᱱᱟᱹᱜ ᱜᱟᱱ ᱫᱚᱠᱚ ᱦᱮᱡ ᱠᱚᱜ ᱛᱟᱦᱮᱸᱫ᱾ ᱟᱨ ᱱᱮᱛᱟᱨ ᱢᱟ ᱵᱟᱝᱠᱚ ᱦᱤᱡᱩᱜ ᱠᱟᱱᱟ ᱠᱚ᱾ ᱱᱳᱴᱤᱯᱷᱤᱠᱮᱥᱚᱱ ᱜᱮ ᱪᱟᱞᱟᱜ ᱠᱟᱱᱟ ᱥᱮ ᱵᱟᱝ ᱪᱟᱞᱟᱜ ᱠᱟᱱᱟ, ᱚᱠᱟ ᱦᱚᱸ ᱵᱟᱝ ᱵᱩᱡᱷᱟᱹᱜ ᱠᱟᱱᱟ᱾ ᱛᱚ 20 ᱢᱤᱱᱤᱴ ᱞᱮᱠᱟ ᱦᱩᱭᱱᱟ ᱦᱟᱸᱜ, 10 ᱡᱚᱱ ᱦᱚᱸ ᱵᱟᱠᱚ ᱠᱨᱚᱥ ᱫᱟᱲᱮᱭᱟᱜ ᱛᱟᱵᱚᱱ ᱫᱚ᱾ ᱵᱟᱝᱠᱷᱟᱱ ᱫᱚ ᱪᱟᱞᱟᱣ ᱠᱚᱜᱼᱟ᱾ ᱢᱟᱲᱟᱝ ᱢᱟᱲᱟᱝ ᱫᱚ ᱢᱤᱫ ᱚᱠᱛᱚ ᱫᱚ ᱟᱹᱰᱤ ᱵᱟᱹᱲᱛᱤ ᱥᱟᱺᱦᱤᱡ ᱠᱚ ᱨᱟᱠᱟᱵ ᱤᱫᱤ ᱠᱚᱜᱼᱟ ᱠᱚ ᱚᱰᱤᱭᱮᱱᱥ᱾ ᱛᱟᱨᱯᱚᱨ ᱠᱚᱢᱮᱱᱴ ᱨᱮ ᱡᱟᱦᱟᱸ ᱠᱚ ᱛᱟᱦᱮᱸ ᱠᱚᱜᱼᱟ, ᱩᱱᱠᱩ ᱠᱚ ᱛᱟᱦᱮᱸ ᱠᱚᱜᱼᱟ ᱠᱚ, ᱟᱨᱦᱚᱸ ᱠᱚ ᱦᱤᱡᱩᱜ ᱥᱮᱱᱚᱜ ᱠᱚ ᱧᱮᱞ ᱠᱚ ᱛᱟᱦᱮᱸᱫ᱾ ST ᱴᱩᱰᱩ ᱜᱮ ᱯᱟᱞᱮ ᱢᱮᱱᱟᱭ ᱛᱟᱵᱚᱱᱟ᱾ ST ᱴᱩᱰᱩ, ᱢᱮᱱᱟᱜ ᱢᱮᱭᱟ ᱥᱮ ᱪᱮᱫ? ᱠᱟᱹᱴᱤᱡ ᱵᱟᱲᱟᱭ ᱦᱚᱪᱚᱧ ᱛᱟᱞᱟᱝ ᱢᱮ᱾ ᱟᱢ ᱥᱟᱞᱟᱜ ᱜᱮ ᱨᱚᱯᱚᱲ ᱵᱟᱲᱟ ᱦᱩᱭ ᱞᱮᱱ ᱜᱮ ᱦᱟᱸᱜ᱾ ᱮᱱᱟᱝ ᱢᱟ ᱚᱸᱰᱮ ᱜᱟᱛᱮ ᱠᱚᱲᱟ ᱥᱟᱞᱟᱜ ᱨᱚᱯᱚᱲ ᱵᱟᱲᱟ ᱦᱩᱭᱩᱜ ᱠᱟᱱ ᱛᱟᱦᱮᱸᱫ᱾ ᱛᱟᱦᱟᱨᱮ ᱛᱟᱱᱟ ᱱᱟ ᱛᱟᱨᱱᱟ, ᱛᱟᱦᱟᱨᱮ ᱛᱟᱱᱟ ᱱᱟ ᱛᱟᱨᱱᱟ, ᱛᱟᱦᱟᱨᱮ ᱛᱟᱨᱮ ᱡᱮ ᱦᱳ, ᱛᱟᱦᱟᱨᱮ ᱛᱟᱨᱮ᱾ ᱠᱤᱥᱱᱟ ᱠᱷᱟᱹᱞᱤ ᱮᱱᱟᱱ ᱜᱮᱫ ᱢᱩᱞᱤ᱾ ᱫᱷᱟᱹᱨᱛᱤ ᱜᱚᱴᱟ ᱧᱩᱛᱟᱹᱛ ᱥᱮᱴᱮᱨᱮᱱᱟ, ᱥᱤᱧ ᱪᱟᱸᱫᱳ ᱜᱮ ᱧᱮᱞ, ᱵᱟᱝ, ᱧᱤᱫᱟᱹ ᱪᱟᱸᱫᱳ ᱜᱮ ᱧᱮᱞ ᱢᱩᱞᱩᱜ ᱟᱠᱟᱱ, ᱢᱩᱞᱩᱜ ᱪᱟᱸᱫᱳ ᱜᱮ ᱵᱚ ᱠᱚᱭᱚᱜ ᱟᱠᱟᱫᱮ, ᱚᱱᱟ ᱥᱟᱶᱨᱮ ᱤᱧ ᱢᱮᱱᱟᱧᱟ, ᱥᱟᱶᱨᱮ ᱟᱯᱮ ᱢᱮᱱᱟᱜ ᱯᱮᱭᱟ᱾ ᱥᱟᱭᱨᱤ ᱠᱚᱦᱚᱸ ᱵᱟᱹᱧ ᱵᱟᱲᱟᱭᱟ᱾ ᱠᱷᱟᱱ ᱥᱟᱭᱨᱤ ᱚᱱᱠᱟ ᱚᱱᱟ ᱥᱤᱧ ᱪᱟᱸᱫᱳᱭ ᱢᱩᱞᱩᱜ ᱮᱱ, ᱵᱟᱝ, ᱥᱤᱧ ᱥᱟᱨᱟᱫᱤᱱ ᱯᱟᱨᱚᱢᱮᱱᱟ, ᱥᱤᱸᱜᱟᱹᱲ ᱥᱮᱴᱮᱨᱱᱟ, ᱥᱤᱸᱜᱟᱹᱲ ᱥᱮᱴᱮᱨ ᱟᱹᱰᱤ ᱢᱚᱡᱽ ᱵᱚ ᱠᱚᱭᱚᱜ ᱟᱠᱟᱫᱮ᱾ ᱨᱩᱣᱟᱹᱲ ᱟᱠᱟᱱ ᱦᱚᱲ ᱠᱟᱹᱢᱤ ᱞᱟᱸᱜᱟ ᱡᱟᱹᱯᱤᱫ ᱡᱤᱨᱟᱹᱣ ᱟᱹᱰᱤ ᱢᱚᱡᱽ ᱛᱮᱠᱚ ᱡᱟᱹᱯᱤᱫ, ᱱᱟᱭᱛᱮ ᱱᱟᱯᱟᱭ ᱛᱮ ᱛᱟᱦᱮᱸ ᱠᱟᱛᱮ ᱡᱤᱭᱚᱱ ᱠᱚ ᱠᱷᱟᱸᱰᱟᱣ᱾ ᱯᱩᱨᱟᱹ ᱥᱟᱭᱨᱤ ᱞᱮᱠᱟᱜᱤᱧ ᱵᱩᱡᱷᱟᱹᱣ ᱤᱧ ᱫᱚ ᱤᱧ ᱛᱮᱜᱮ᱾ ᱠᱚᱪᱤᱧ ᱞᱟᱹᱭ ᱤᱫᱤ ᱠᱮᱫᱟ, ᱥᱟᱭᱨᱤ ᱦᱩᱭᱮᱱ ᱛᱤᱧᱟ᱾ ᱟᱯᱮ ᱢᱮᱱᱟᱜ ᱯᱮᱭᱟ ᱚᱠᱟ ᱢᱩᱞᱩᱠ ᱨᱮᱪᱚ, ᱤᱧ ᱢᱮᱱᱟᱧᱟ ᱚᱠᱟ ᱢᱩᱞᱩᱠ ᱨᱮᱪᱚ᱾ ᱤᱱᱴᱟᱨᱱᱮᱴ ᱡᱟᱢᱟᱱᱟ ᱨᱮ ᱟᱵᱚ ᱥᱟᱱᱟᱢ ᱦᱚᱲ ᱢᱳᱵᱟᱭᱤᱞ ᱛᱮᱵᱚ ᱨᱚᱯᱚᱲ ᱠᱟᱱ, ᱫᱩᱠ ᱥᱩᱠ ᱵᱚ ᱠᱩᱠᱞᱤᱜ ᱠᱟᱱ, ᱫᱩᱠ ᱵᱮᱲᱟ ᱨᱮᱵᱚ ᱜᱚᱲᱚᱜ ᱠᱟᱱ, ᱥᱩᱠ ᱵᱮᱲᱟ ᱨᱮᱵᱚ ᱞᱟᱸᱫᱟᱭᱮᱫᱟ, ᱟᱹᱰᱤ ᱢᱚᱡᱽ ᱛᱮᱵᱚ ᱛᱟᱦᱮᱱᱟ, ᱡᱟᱭᱡᱩᱜᱽ ᱡᱤᱭᱟᱹᱲ ᱜᱮ, ᱱᱤᱝᱠᱟᱹ ᱜᱮᱵᱚ ᱛᱟᱦᱮᱱ ᱢᱟ, ᱡᱟᱭᱡᱩᱜᱽ ᱡᱤᱭᱟᱹᱲ ᱜᱮ᱾ ᱟᱹᱰᱤ ᱱᱟᱯᱟᱭ᱾ ᱪᱮᱫ ᱠᱚᱪᱚᱧ ᱞᱟᱹᱭᱮᱫ ᱛᱟᱵᱚᱱᱟ᱾ ᱟᱯᱮ ᱦᱚᱸ ᱚᱠᱟ ᱠᱟᱹᱢᱤ ᱡᱟᱞᱟ ᱨᱮᱪᱚ ᱢᱮᱱᱟᱜ ᱯᱮ, ᱤᱧ ᱦᱚᱸ ᱚᱠᱟ ᱠᱟᱹᱢᱤ ᱡᱟᱞᱟ ᱨᱮᱪᱚ ᱢᱮᱱᱟᱧ᱾ ᱥᱤᱸᱜᱟᱹᱲ ᱵᱮᱲᱟ ᱵᱚ ᱨᱚᱯᱚᱲ ᱠᱟᱱᱟ ᱠᱩᱥᱤ ᱨᱟᱹᱥᱠᱟᱹ ᱥᱟᱞᱟᱜ᱾ ᱤᱧ ᱢᱮᱱᱟᱧᱟ, ᱵᱟᱝᱯᱮ ᱧᱮᱧᱟᱢᱤᱧ ᱠᱟᱱ, ᱤᱧᱟᱹᱜ ᱠᱟᱛᱷᱟ ᱜᱮᱯᱮ ᱟᱸᱡᱚᱢᱮᱫ, ᱟᱞᱚᱯᱮ ᱟᱹᱲᱤᱥᱟᱹᱧᱟ, ᱟᱞᱚᱯᱮ ᱟᱹᱲᱤᱥᱟᱹᱧᱟ᱾ ᱜᱟᱛᱮ ᱠᱚ, ᱡᱟᱦᱟᱸᱭ ᱡᱩᱫᱤ ᱯᱮ ᱟᱸᱡᱚᱢ ᱤᱭᱟᱹ ᱠᱟᱜ ᱛᱤᱧ ᱠᱷᱟᱱ, ᱠᱚᱢᱮᱱᱴ ᱠᱟᱛᱮ ᱞᱟᱹᱭᱟᱹᱧ ᱯᱮ᱾ ᱛᱮᱨᱫᱮᱡ ᱧᱩᱛᱟᱹᱛ ᱨᱮ ᱢᱮᱱᱟᱧ, ᱧᱤᱫᱟᱹ ᱪᱟᱸᱫᱚᱧ ᱩᱫᱩᱜ ᱟᱯᱮ ᱠᱟᱱ, ᱟᱞᱚᱯᱮ ᱟᱹᱲᱤᱥᱟᱹᱧ, ᱟᱞᱚᱯᱮ ᱟᱹᱲᱤᱥᱟᱹᱧ᱾ ᱥᱤᱧ ᱵᱷᱳᱨ ᱠᱟᱹᱢᱤ ᱞᱟᱸᱜᱟ, ᱥᱚᱢᱚᱭ ᱵᱟᱹᱧ ᱧᱟᱢ ᱠᱟᱫ, ᱡᱟ ᱩᱰᱟᱹᱝ ᱥᱚᱢᱚᱭ ᱧᱟᱢ ᱠᱟᱫ, ᱤᱱᱟᱹ ᱩᱰᱟᱹᱝ ᱥᱚᱢᱚᱭ ᱜᱮ ᱟᱯᱮ ᱠᱚ ᱥᱟᱞᱟᱜ ᱤᱧ ᱥᱮᱭᱟᱨᱮᱫ᱾ ᱟᱹᱰᱤ ᱢᱚᱡᱽ ᱛᱮ ᱢᱮᱱᱟᱧᱟ ᱤᱧ ᱦᱚᱸ, ᱟᱯᱮ ᱦᱚᱸ ᱯᱟᱞᱮ ᱟᱹᱰᱤ ᱢᱚᱡᱽ ᱛᱮ ᱢᱮᱱᱟᱜ ᱯᱮᱭᱟ᱾ ᱱᱤᱝᱠᱟᱹ ᱜᱮ ᱡᱤᱭᱚᱱ ᱵᱷᱳᱨ ᱫᱚ᱾ ᱵᱮᱲᱟᱭ ᱨᱟᱠᱟᱵ ᱯᱷᱤᱨᱤᱞ ᱯᱷᱤᱨᱤᱞ, ᱡᱮᱡᱟᱨ ᱠᱟᱹᱢᱤ ᱛᱮᱵᱚ ᱪᱟᱞᱟᱜ᱾ ᱵᱮᱲᱟ ᱦᱟᱹᱥᱩᱨ ᱚᱠᱛᱚ ᱫᱚ ᱥᱟᱱᱟᱢ ᱚᱲᱟᱜ ᱡᱟ ᱩᱰᱟᱹᱝ ᱡᱚᱜᱟᱣ ᱨᱮ ᱢᱮᱱᱟᱜ ᱛᱟᱵᱚ, ᱥᱟᱧᱪᱟᱣ ᱨᱮ ᱢᱮᱱᱟᱜ ᱛᱟᱵᱚ, ᱤᱱᱟᱹᱜᱮ ᱥᱟᱢᱴᱟᱣ ᱟᱛᱮ ᱠᱷᱩᱥᱤ ᱟᱨ ᱞᱟᱸᱫᱟ ᱟᱨ ᱨᱟᱹᱥᱠᱟᱹ ᱥᱟᱞᱟᱜ ᱵᱚ ᱡᱚᱢ ᱧᱩ ᱠᱟᱛᱮ ᱧᱤᱫᱟᱹ ᱵᱚ ᱯᱟᱨᱚᱢᱟ᱾ ᱵᱟᱥᱛᱚᱵ ᱜᱮ ᱱᱤᱭᱟᱹ ᱥᱤᱧ ᱵᱷᱳᱨ ᱥᱟᱨᱟ ᱜᱷᱟᱹᱲᱤ ᱵᱚ ᱠᱟᱹᱢᱤᱭᱟ, ᱦᱟᱱᱟ ᱱᱟᱣᱟ ᱠᱩᱲᱩᱡ ᱢᱩᱴᱩᱡ ᱢᱩᱡ ᱞᱮᱠᱟ ᱵᱚ ᱠᱟᱹᱢᱤᱭᱟ, ᱧᱤᱫᱟᱹ ᱠᱷᱟᱱ ᱜᱮᱵᱚ ᱥᱮᱴᱮᱨᱚᱜᱼᱟ᱾ ᱡᱮ ᱡᱟᱨ ᱟᱯᱟᱱ ᱟᱹᱯᱤᱱ ᱠᱟᱹᱢᱤ ᱞᱟᱸᱜᱟ ᱠᱟᱛᱮ ᱵᱚ ᱦᱮᱡ ᱡᱤᱨᱟᱹᱜᱼᱟ᱾ ᱵᱩᱜᱤ ᱵᱟᱹᱲᱤᱡ ᱥᱟᱢᱤ ᱥᱛᱨᱤ ᱵᱚ ᱠᱩᱠᱞᱤᱭᱮᱱᱟ, ᱚᱠᱚᱭ ᱠᱚᱵᱚ ᱵᱟᱯᱞᱟ ᱟᱠᱟᱱᱟ᱾ ᱞᱟᱭᱤᱠ ᱞᱟᱹᱜᱤᱫ ᱜᱤᱧ ᱦᱮᱡ ᱞᱮᱱᱟ ᱫᱟᱫᱟ᱾ ᱟᱪᱪᱷᱟ, ᱟᱭᱢᱟ ᱟᱭᱢᱟ ᱥᱟᱨᱦᱟᱣ ᱛᱮᱛᱟᱝ ᱥᱮᱨᱟᱞᱤ ᱠᱚ, ᱞᱟᱭᱤᱠ ᱞᱟᱹᱜᱤᱫ ᱜᱮᱢ ᱥᱮᱴᱮᱨ ᱞᱮᱱᱟ, ᱱᱚᱣᱟ ᱞᱟᱹᱜᱤᱫ ᱛᱮ ᱤᱧ ᱥᱮᱫ ᱠᱷᱚᱱᱟᱜ ᱟᱭᱢᱟ ᱟᱭᱢᱟ ᱥᱟᱨᱦᱟᱣ᱾ ᱤᱧ ᱢᱟ ᱧᱤᱫᱟᱹ ᱪᱟᱸᱫᱳᱧ ᱩᱫᱩᱜ ᱟᱵᱚᱱ ᱠᱟᱱ, ᱟᱨ ᱤᱧ ᱫᱚ ᱵᱟᱝ ᱯᱮ ᱫᱤᱥᱟᱹᱧᱟ, ᱥᱚᱢᱚᱭ ᱵᱟᱝ ᱛᱟᱦᱮᱸ ᱠᱟᱱ ᱠᱷᱟᱹᱛᱤᱨ ᱮᱱᱟᱝ ᱫᱚ ᱞᱟᱭᱤᱵᱷ ᱵᱟᱹᱧ ᱦᱮᱡ ᱫᱟᱲᱮᱭᱟᱫᱟ᱾ ᱞᱟᱭᱤᱵᱷ ᱵᱟᱝ ᱦᱮᱡ ᱞᱮᱱ ᱠᱚᱣᱟᱜ ᱞᱟᱭᱤᱵᱷ ᱨᱮᱦᱚᱸ ᱦᱤᱡᱩᱜ ᱛᱟᱵᱚᱱ ᱯᱮ᱾ ᱥᱚᱢᱚᱭ ᱚᱠᱚᱭ ᱴᱷᱮᱱ ᱪᱮᱫ ᱞᱮᱠᱟ ᱛᱟᱦᱮᱱᱟ, ᱤᱱᱠᱟᱹ ᱜᱮ ᱦᱟᱸᱜ ᱥᱚᱢᱚᱭ ᱵᱚ ᱞᱟᱜᱟᱣ ᱠᱟᱹᱢᱤ ᱨᱮ᱾ ᱦᱟᱯᱮᱱ ᱯᱟᱨᱮᱱ ᱡᱟᱦᱟᱸᱭ ᱜᱮᱵᱚ ᱜᱚᱲᱚ ᱫᱟᱲᱮᱭᱟᱠᱚ᱾ ᱱᱤᱝᱠᱟᱹ ᱜᱤᱧ ᱢᱮᱱᱮᱫ ᱛᱟᱵᱚᱱᱟ ᱦᱟᱸᱜ, ᱪᱮᱫ ᱦᱚᱸ ᱵᱟᱝ ᱯᱮ ᱫᱤᱥᱟᱹᱧ ᱛᱟᱵᱚᱱᱟ, ᱤᱧ ᱫᱚ ᱟᱹᱰᱤ ᱥᱟᱺᱜᱤᱧ ᱨᱮᱜᱮ ᱢᱮᱱᱟᱧ ᱛᱟᱵᱚᱱᱟ᱾ ᱦᱤᱡᱩᱜ ᱠᱟᱱᱟ, ᱥᱮᱱᱚᱜ ᱠᱟᱱᱟ ᱜᱟᱹᱰᱤ, ᱦᱚᱨ ᱫᱷᱟᱨᱮ ᱨᱤᱧ ᱛᱤᱸᱜᱩ ᱟᱠᱟᱱ ᱮᱠᱞᱟ ᱮᱠᱞᱟ ᱜᱮ᱾ ᱟᱯᱮ ᱥᱟᱞᱟᱜ ᱤᱧ ᱨᱚᱯᱚᱲ ᱠᱟᱱ ᱵᱩᱜᱤ ᱟᱨ ᱵᱟᱹᱲᱤᱡ, ᱥᱟᱶᱨᱮ ᱢᱮᱱᱟᱜ ᱯᱮ ᱟᱯᱮ, ᱤᱧ ᱦᱚᱸ ᱢᱮᱱᱟᱧ ᱥᱟᱶᱨᱮ᱾ ᱠᱚᱢᱮᱱᱴ ᱠᱟᱫ ᱛᱟᱵᱚᱱᱟ᱾